ᱥᱟᱱᱟᱢ ᱠᱚ ᱤᱧ ᱯᱟᱦᱴᱟ ᱠᱷᱚᱱ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱢᱤᱫᱴᱤᱡ ᱱᱟᱣᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱪᱟᱞᱟᱜ ᱠᱟᱱᱟᱞᱮ ᱦᱚᱫᱚᱜᱚᱲ ᱥᱮᱫ, ᱫᱟᱬᱟᱱ ᱦᱟᱸᱜ ᱞᱮ ᱪᱟᱞᱟᱣ ᱧᱚᱜᱚᱜ ᱠᱟᱱᱟ ᱠᱚᱲᱟ ᱠᱚ ᱡᱚᱛᱚ᱾ ᱯᱩᱨᱟᱹ ᱨᱮᱰᱤ ᱩᱛᱟᱹᱨ ᱟᱠᱟᱱᱟ ᱠᱚ᱾ ᱟᱨ ᱱᱚᱛᱮᱱᱟᱜ ᱟᱹᱛᱩ ᱫᱤᱥᱚᱢ ᱠᱚᱫᱚ ᱦᱟᱸᱜ ᱛᱟᱵᱚᱱ ᱱᱚᱜᱼᱚ ᱱᱚᱝᱠᱟᱱᱟ᱾ ᱱᱚᱛᱮᱱᱟᱜ ᱟᱹᱛᱩ ᱠᱚ ᱛᱟᱵᱚᱱ ᱧᱮᱞ ᱵᱟᱲᱟ ᱧᱚᱜ ᱠᱟᱜ ᱯᱮ, ᱡᱟᱦᱟᱸ ᱛᱤᱥ ᱠᱚᱯᱮ ᱦᱤᱡᱩᱜᱼᱟ ᱯᱟᱪᱮᱫ᱾ ᱰᱤᱰᱷᱟᱹᱲᱤ ᱛᱟᱞᱮ ᱱᱤᱛᱚᱜ ᱠᱚ ᱦᱟᱞᱟᱝᱮᱜᱼᱟ ᱯᱩᱨᱟᱹ ᱠᱚᱰᱨᱟ᱾ ᱟᱞᱮ ᱫᱤᱥᱚᱢ ᱥᱮᱫ ᱢᱮᱱᱟᱜ ᱜᱮᱭᱟ, ᱱᱚᱛᱮᱱᱟᱜ ᱦᱚᱸᱠᱚ ᱡᱚᱢ ᱵᱤᱰᱟᱹᱣᱮᱜᱼᱟ᱾ ᱟᱫᱚ ᱪᱮᱫ ᱞᱮᱠᱟ ᱵᱩᱡᱷᱟᱹᱜ ᱠᱟᱱᱟ ᱠᱟᱹᱴᱤᱡ᱾ ᱟᱨ ᱱᱚᱛᱮ ᱫᱚ ᱦᱟᱸᱜ ᱯᱩᱨᱟᱹ ᱯᱨᱟᱭ ᱡᱚᱛᱚ ᱜᱮ ᱦᱟᱸᱜ ᱢᱟᱫ ᱛᱮᱜᱮ ᱠᱚ ᱮᱴᱮᱫ ᱠᱟᱜᱼᱟ ᱵᱟᱲᱜᱮ ᱠᱚᱫᱚ᱾ ᱟᱨ ᱧᱮᱞ ᱫᱟᱲᱮᱭᱟᱜ ᱠᱟᱱᱟ ᱯᱮ ᱛᱟᱵᱚᱱ, ᱫᱟᱲᱮᱭᱟᱜ ᱠᱟᱱᱟ ᱪᱮᱞᱮ ᱵᱟᱝ ᱦᱟᱸᱜ, ᱦᱚᱫᱚᱜᱚᱲ ᱰᱮᱢ ᱢᱟ ᱦᱟᱸᱜ ᱪᱟᱞᱟᱜ ᱠᱟᱱ ᱜᱮᱭᱟᱞᱮ᱾ ᱵᱟᱠᱷᱟᱱ ᱫᱚ ᱦᱟᱸᱜ ᱞᱮ ᱨᱩᱣᱟᱹᱲ ᱜᱚᱫᱚᱜᱼᱟ, ᱵᱟᱞᱮ ᱥᱮᱴᱮᱨ ᱫᱟᱲᱮ ᱜᱚᱫᱟᱜ ᱠᱷᱟᱱ ᱫᱚ ᱦᱟᱸᱜ᱾ ᱟᱹᱰᱤ ᱨᱮᱥ ᱞᱮ ᱛᱟᱲᱟᱢ ᱟᱠᱟᱫᱼᱟ ᱛᱟᱲᱟᱢ ᱫᱚ᱾ ᱠᱟᱱᱟ ᱦᱟᱸᱜ, ᱧᱮᱞ ᱫᱟᱲᱮᱭᱟᱜ ᱠᱟᱱᱟ ᱯᱮ, ᱯᱟᱹᱪᱨᱤ ᱧᱚᱜ ᱟᱠᱟᱫᱼᱟ ᱠᱚ ᱟᱪᱪᱷᱟ ᱟᱹᱰᱤ, ᱟᱨ ᱱᱚᱛᱮ ᱫᱚ ᱛᱟᱨᱚ ᱛᱮ ᱦᱟᱸᱜ ᱠᱚ ᱯᱟᱹᱪᱨᱤ ᱟᱠᱟᱫᱼᱟ᱾ ᱱᱚᱣᱟ ᱛᱮᱞᱚ ᱜᱟᱹᱰᱭᱟᱹ ᱟᱹᱛᱩ ᱨᱮᱱᱟᱜ ᱡᱟᱦᱮᱨ ᱠᱟᱱᱟ᱾ ᱞᱮᱸᱜᱟ ᱯᱟᱥᱴᱟ ᱫᱷᱟᱨᱮ ᱨᱮ ᱜᱟᱰᱟ ᱯᱮ ᱧᱮᱞᱮᱫᱼᱟ, ᱱᱚᱣᱟ ᱫᱚ ᱦᱟᱸᱜ ᱦᱚᱫᱚᱜᱚᱲ ᱜᱟᱰᱟ ᱜᱮ ᱟᱬᱜᱚ ᱟᱠᱟᱱᱟ᱾ ᱱᱚᱜᱼᱚ ᱱᱚᱣᱟ ᱫᱚ ᱦᱚᱫᱚᱜᱚᱲ ᱜᱟᱰᱟ ᱠᱟᱱᱟ ᱦᱟᱸᱜ ᱛᱟᱵᱚᱱ, ᱧᱮᱞ ᱠᱟᱜ ᱯᱮ᱾ ᱡᱟᱦᱟᱸᱭ ᱠᱚ ᱵᱟᱯᱮ ᱧᱮᱞ ᱟᱠᱟᱫᱼᱟ ᱟᱨ ᱧᱮᱞ ᱟᱠᱟᱫ ᱠᱷᱟᱱ ᱦᱟᱸᱜ ᱵᱚᱱ ᱵᱮᱥ ᱠᱟᱛᱷᱟ ᱜᱮ, ᱯᱨᱟᱭ ᱡᱚᱛᱚ ᱜᱮ ᱦᱟᱸᱜ ᱯᱮ ᱧᱮᱞ ᱠᱟᱜᱼᱟ᱾ ᱤᱧᱟᱹᱜ ᱦᱟᱸᱜ ᱱᱚᱣᱟ ᱫᱚ ᱯᱷᱟᱥᱴ ᱴᱟᱭᱤᱢ ᱦᱚᱫᱚᱜᱚᱲ ᱡᱚᱨᱱᱤ ᱦᱩᱭᱩᱜ ᱠᱟᱱᱟ, ᱵᱟᱹᱧ ᱦᱮᱡ ᱟᱠᱟᱱᱟ ᱛᱤᱥ ᱦᱚᱸ ᱱᱟᱜ᱾ ᱡᱤᱞᱤᱧ ᱦᱩᱭᱩᱜ ᱠᱟᱱᱟ ᱦᱟᱸᱜ, ᱵᱷᱤᱰᱤᱭᱳ ᱨᱮ ᱠᱚᱱᱴᱤᱱᱤᱭᱩ ᱛᱟᱵᱚᱱ ᱛᱟᱦᱮᱱ ᱯᱮ᱾ ᱟᱨ ᱡᱟᱦᱟᱸᱭ ᱠᱚ ᱦᱟᱸᱜ ᱱᱚᱣᱟ ᱪᱮᱱᱮᱞ ᱵᱚᱱ ᱱᱟᱣᱟ ᱜᱮᱭᱟ ᱛᱚ ᱥᱟᱵᱥᱠᱨᱟᱭᱤᱵ ᱛᱟᱵᱚᱱ ᱯᱮ᱾ ᱟᱨ ᱪᱚᱞᱚ ᱵᱚᱱ᱾ ᱟᱨ ᱱᱚᱜᱼᱚ ᱱᱚᱣᱟ ᱫᱚ ᱦᱟᱸᱜ ᱤᱧ ᱦᱚᱸ ᱵᱟᱹᱧ ᱵᱟᱰᱟᱭᱟ, ᱟᱫᱚ ᱯᱟᱞᱮᱫ ᱪᱮᱫ ᱠᱟᱱ ᱚᱲᱟᱜ ᱠᱟᱱ ᱪᱚ ᱦᱟᱸᱜ, ᱥᱠᱩᱞ ᱚᱲᱟᱜ ᱫᱚ ᱯᱟᱞᱮ ᱵᱟᱝ ᱠᱟᱱᱟ, ᱡᱟᱦᱟᱸ ᱵᱩᱡᱷᱟᱹᱜ ᱠᱟᱱᱟ᱾ ᱟᱨ ᱱᱚᱣᱟ ᱫᱚ ᱦᱟᱸᱜ ᱯᱟᱞᱮᱫ ᱦᱚᱫᱚᱜᱚᱲ ᱰᱮᱢᱟᱜ ᱚᱯᱷᱤᱥ ᱠᱚ ᱪᱚ ᱦᱩᱭ ᱠᱚᱜ ᱪᱮᱫ ᱠᱚ, ᱟᱠᱚ ᱠᱚ ᱵᱟᱰᱟᱭᱟ᱾ ᱟᱫᱚ ᱱᱤᱛᱚᱜ ᱦᱟᱸᱜ ᱵᱚᱞᱚᱱ ᱵᱟᱠᱷᱨᱟ ᱴᱟᱭᱤᱢ ᱵᱟᱹᱱᱩᱜᱼᱟ ᱛᱟᱞᱮ, ᱵᱟᱞᱮ ᱵᱚᱞᱚᱱ ᱠᱟᱱᱟ᱾ ᱥᱮᱴᱮᱨ ᱦᱩᱭᱱᱟ ᱦᱟᱸᱜ ᱞᱮ, ᱟᱨ ᱜᱮ ᱮᱱᱮ ᱤᱱᱟᱹ ᱵᱩᱨᱩ ᱢᱩᱪᱟᱹᱫ ᱠᱷᱟᱱ ᱦᱟᱸᱜ ᱞᱮ ᱥᱮᱴᱮᱨᱚᱜᱼᱟ᱾ ᱮᱱᱮ ᱧᱮᱞᱚᱜ ᱠᱟᱱᱟ ᱩᱯᱚᱞ ᱦᱩᱫ ᱜᱮ᱾ ᱱᱚᱝᱠᱟ ᱛᱮᱫᱚ ᱵᱟᱝᱟ᱾ ᱚ ᱦᱚᱸ, ᱟᱞᱮ ᱫᱚ ᱱᱚᱜᱼᱚ ᱱᱚᱝᱠᱟ ᱛᱮᱞᱮ ᱪᱟᱞᱟᱜ ᱠᱟᱱᱟ᱾ ᱥᱮᱴᱮᱨ ᱦᱩᱭᱱᱟ ᱦᱟᱸᱜ ᱞᱮ, ᱟᱨ ᱟᱪᱪᱷᱟ ᱟᱹᱰᱤᱡ ᱢᱮᱱᱟᱜᱼᱟ᱾ ᱟᱨ 500 ᱢᱤᱴᱟᱨ ᱜᱟᱱ ᱯᱟᱞᱮ ᱛᱚ᱾ ᱟᱨ ᱱᱚᱜᱼᱚ ᱱᱚᱣᱟ ᱫᱚ ᱦᱳᱥᱴᱮᱞ ᱠᱟᱱᱟ ᱯᱟᱞᱮᱫ ᱦᱟᱸᱜ, ᱪᱮᱫ ᱭᱟ, ᱥᱚᱨᱠᱟᱨᱤ ᱩᱪᱪᱚ ᱵᱤᱫᱽᱫᱟᱞᱚᱭ ᱠᱩᱥᱟᱹ ᱴᱤᱠᱨᱤ᱾ ᱧᱮᱞ ᱫᱟᱲᱮᱭᱟᱜ ᱠᱟᱱᱟ ᱯᱮ ᱛᱟᱵᱚᱱ᱾ ᱜᱤᱫᱽᱨᱟᱹ ᱠᱚᱠᱚ ᱢᱮᱱᱟᱜ ᱟᱠᱟᱫ ᱠᱚᱣᱟ᱾ ᱟᱨ ᱠᱤᱪᱷᱤ ᱵᱟᱴᱚ ᱢᱮᱱᱟᱜᱼᱟ, ᱟᱨ ᱛᱤᱱᱟᱹᱜ ᱢᱤᱴᱟᱨ ᱜᱟᱱ ᱢᱮᱱᱟᱜᱼᱟ? 200 ᱢᱤᱴᱟᱨ ᱜᱟᱱ ᱢᱮᱱᱟᱜᱼᱟ᱾ ᱛᱤᱱᱟᱹᱜ ᱠᱤᱞᱳᱢᱤᱴᱟᱨ ᱢᱮᱱᱟᱜᱼᱟ? 0 ᱠᱤᱞᱳᱢᱤᱴᱟᱨ ᱮᱱᱠᱷᱟᱱ ᱫᱚ ᱦᱟᱸᱜ ᱢᱟᱲᱟᱝ ᱢᱚᱞᱤᱠᱯᱚᱥᱤ ᱯᱟᱨᱚᱢ ᱮᱱᱠᱷᱟᱱ ᱫᱚ ᱦᱟᱸᱜ ᱞᱮ 5 ᱠᱤᱞᱳᱢᱤᱴᱟᱨ ᱵᱟᱝ ᱪᱮ? 0 ᱜᱮ ᱪᱮ ᱠᱚ ᱚᱞ ᱟᱠᱟᱫ᱾ ᱦᱳᱭ, ᱯᱟᱞᱮ ᱵᱟᱹᱧ ᱧᱮᱞ ᱴᱷᱤᱠ ᱞᱮᱜᱼᱟ ᱩᱱᱟᱹᱜ ᱢᱟ, 5 ᱠᱤᱞᱳᱢᱤᱴᱟᱨ ᱚᱛᱮ᱾ ᱮᱱᱠᱷᱟᱱ ᱫᱚ ᱦᱚᱫᱚᱜᱚᱲ ᱰᱮᱢ ᱦᱟᱱᱟ ᱯᱟᱥᱴᱟ ᱨᱮ ᱢᱚᱞᱤᱯᱚᱥᱤ ᱫᱚ᱾ ᱦᱟᱱᱛᱮ ᱚᱠᱟ ᱥᱮᱫ ᱪᱚ ᱟᱠᱚ ᱠᱚ ᱵᱟᱰᱟᱭᱟ, ᱤᱧ ᱫᱚ ᱵᱟᱹᱧ ᱵᱟᱰᱟᱭᱟ᱾ ᱟᱪᱪᱷᱟ, ᱟᱪᱪᱷᱟᱧ ᱧᱮᱞ ᱧᱚᱜ ᱠᱮᱜᱼᱟ ᱪᱮᱫ ᱠᱚᱪᱚ ᱚᱞ ᱟᱠᱟᱱᱟ᱾ ᱞᱮᱜᱼᱟ ᱛᱟᱵᱚᱱ ᱯᱮ ᱱᱚᱣᱟ ᱵᱩᱨᱩ᱾ ᱯᱷᱟᱥᱴ ᱴᱟᱭᱤᱢ ᱦᱟᱸᱜ ᱱᱚᱣᱟ ᱯᱟᱥᱴᱟ ᱫᱚ ᱤᱧ ᱦᱤᱡᱩᱜ ᱠᱟᱱᱟ᱾ ᱟᱨ ᱡᱟᱦᱟᱸᱭ ᱠᱚᱯᱮ ᱦᱮᱡ ᱟᱠᱟᱱ ᱠᱷᱟᱱ ᱦᱟᱸᱜ ᱵᱮᱥ ᱠᱟᱛᱷᱟ, ᱧᱮᱞ ᱤᱫᱤ ᱟᱠᱟᱫᱼᱟ ᱵᱚᱱ, ᱵᱷᱟᱹᱜᱤ ᱠᱟᱛᱷᱟ᱾ ᱟᱨ ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱ, ᱧᱮᱞ ᱤᱫᱤ ᱯᱮ, ᱟᱹᱰᱤ ᱨᱟᱹᱥᱠᱟᱹ ᱵᱩᱡᱷᱟᱹᱜᱼᱟ᱾ ᱥᱮᱴᱮᱨ ᱦᱩᱭᱱᱟ ᱦᱟᱸᱜ ᱞᱮ ᱱᱚᱜᱼᱚ ᱱᱚᱣᱟ ᱵᱩᱨᱩ ᱜᱮ ᱦᱟᱸᱜ ᱠᱚ ᱞᱟᱹᱭᱟᱠᱚ, ᱤᱧ ᱦᱟᱸᱜ ᱵᱟᱹᱧ ᱧᱮᱞ ᱟᱠᱟᱫᱼᱟ᱾ ᱛᱚ ᱚᱱᱟ ᱵᱩᱨᱩ ᱟᱨ ᱢᱤᱫᱴᱤᱡ ᱵᱩᱨᱩ ᱦᱟᱱᱛᱮ ᱠᱷᱚᱱ ᱢᱮᱱᱟᱜᱼᱟ, ᱚᱱᱟ ᱵᱩᱨᱩ ᱛᱟᱞᱟ ᱨᱮ ᱦᱟᱸᱜ ᱢᱮᱱᱟᱜᱼᱟ ᱱᱚᱣᱟ ᱰᱮᱢ ᱫᱚ ᱠᱚ ᱞᱟᱹᱭᱟᱠᱚ᱾ ᱤᱧ ᱦᱟᱸᱜ ᱵᱟᱹᱧ ᱦᱮᱡ ᱟᱠᱟᱱᱟ ᱦᱮᱡ ᱢᱟ, ᱟᱨ ᱯᱷᱟᱥᱴ ᱴᱟᱭᱤᱢ ᱛᱮᱦᱮᱧ ᱦᱤᱡᱩᱜ ᱠᱟᱱᱟ᱾ ᱟᱹᱰᱤ ᱨᱟᱹᱥᱠᱟᱹ ᱦᱟᱸᱜ ᱤᱧ ᱵᱩᱡᱷᱟᱹᱣᱮᱫᱼᱟ᱾ ᱱᱚᱣᱟ ᱫᱚ ᱟᱹᱰᱤ ᱢᱟᱨᱟᱝ ᱵᱩᱨᱩ ᱠᱟᱱᱟ, ᱦᱟᱱᱮ ᱧᱮᱞ ᱫᱟᱲᱮᱭᱟᱜ ᱠᱟᱱᱟ ᱯᱮ᱾ ᱱᱚᱸᱰᱮ ᱫᱚ ᱟᱹᱰᱤ ᱯᱚᱦᱚᱜ, ᱱᱚᱛᱮ ᱫᱚ ᱯᱟᱞᱮ ᱦᱟᱹᱛᱤ ᱢᱮᱱᱟᱜ ᱠᱚᱣᱟ, ᱦᱟᱹᱛᱤ ᱯᱟᱸᱡᱟ ᱠᱚᱞᱮ ᱧᱟᱢᱮᱫᱼᱟ ᱟᱹᱰᱤ ᱥᱚᱠᱛᱚ᱾ ᱟᱨ ᱟᱹᱣᱨᱤ ᱦᱟᱸᱜ ᱞᱮ ᱥᱮᱴᱮᱨᱚᱜ ᱜᱮᱭᱟ ᱟᱨᱜᱮ᱾ ᱢᱤᱫ ᱨᱟᱦᱟ ᱜᱮ ᱦᱟᱸᱜ ᱵᱟᱠᱷᱟᱱ ᱯᱮ ᱢᱮᱱᱟ 5 ᱠᱤᱞᱳᱢᱤᱴᱟᱨ, 500 ᱢᱤᱴᱟᱨ ᱜᱮᱢ ᱞᱟᱹᱭᱮᱜᱼᱟ ᱟᱨ ᱵᱟᱯᱮ ᱥᱮᱴᱮᱨ ᱟᱠᱟᱱᱟ, ᱚᱱᱟ ᱠᱟᱛᱷᱟ ᱠᱚᱫᱚ ᱵᱟᱝᱟ᱾ ᱥᱮᱴᱮᱨ ᱦᱩᱭᱱᱟ ᱦᱟᱸᱜ ᱞᱮ, ᱫᱟᱹᱲ ᱟᱛᱮ ᱩᱛᱟᱹᱨ ᱞᱮ ᱦᱮᱡ ᱟᱠᱟᱱᱟ᱾ ᱱᱤᱛᱚᱜ ᱥᱮᱴᱮᱨ ᱩᱛᱟᱹᱨ ᱮᱱᱟ ᱦᱟᱸᱜ ᱞᱮ ᱦᱚᱫᱚᱜᱚᱲ ᱰᱮᱢ᱾ ᱧᱮᱞ ᱫᱟᱲᱮᱭᱟᱜ ᱠᱟᱱᱟ ᱯᱮ ᱛᱟᱵᱚᱱ, ᱱᱚᱜᱼᱚ ᱱᱚᱣᱟ ᱫᱚ ᱟᱹᱣᱨᱤ ᱠᱚ ᱨᱚᱝᱜᱚᱭᱟ, ᱱᱟᱣᱟ ᱜᱮ ᱱᱚᱣᱟ ᱫᱚᱠᱚ ᱵᱮᱱᱟᱣᱮᱫᱼᱟ᱾ ᱟᱨ ᱯᱳᱞ ᱪᱮᱛᱟᱱ ᱛᱮᱫᱚ ᱦᱟᱸᱜ ᱵᱟᱨᱚᱱ ᱜᱮᱭᱟ ᱪᱟᱞᱟᱜ ᱫᱚ ᱦᱟᱸᱜ᱾ ᱱᱚᱜᱼᱚᱭ ᱮᱥᱮᱫ ᱟᱠᱟᱫ ᱠᱚ ᱢᱟᱫ ᱛᱮ᱾ ᱜᱟᱹᱰᱤ ᱠᱚ ᱯᱟᱞᱮ ᱠᱚ ᱦᱮᱡ ᱠᱟᱱᱟ᱾ ᱱᱚᱛᱮ ᱫᱚ ᱜᱟᱹᱰᱤ ᱵᱟᱠᱚ ᱯᱟᱨᱚᱢ ᱦᱚᱪᱚᱣᱟᱜ ᱠᱟᱱᱟ᱾ ᱚᱱᱛᱮ ᱠᱷᱚᱱ ᱵᱚᱞᱚ ᱦᱤᱡᱩᱜ ᱠᱟᱱᱟ ᱚᱱᱠᱟ ᱛᱮᱜᱮ᱾ ᱚᱱᱛᱮ᱾ ᱦᱟᱱᱟ ᱞᱟᱛᱟᱨ ᱯᱟᱥᱴᱟ ᱛᱮ᱾ ᱚᱱᱠᱟᱛᱮ ᱦᱚᱨ ᱢᱮᱱᱟᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱯᱷᱟᱭᱱᱟᱞᱤ᱾ ᱟᱨ ᱱᱚᱰᱮ ᱫᱚ ᱜᱮᱴ ᱠᱚ ᱵᱮᱱᱟᱣ ᱧᱚᱜ ᱟᱠᱟᱜᱼᱟ᱾ ᱱᱚᱰᱮ ᱫᱚ ᱪᱮᱫ ᱜᱮᱴ ᱪᱚ ᱟᱠᱚ ᱠᱚ ᱵᱟᱰᱟᱭᱟ, ᱟᱞᱮ ᱫᱚ ᱦᱟᱸᱜ ᱵᱟᱞᱮ ᱵᱟᱰᱟᱭᱟ᱾ ᱟᱫᱚ ᱠᱚ ᱵᱚᱞᱚ ᱦᱚᱪᱚ ᱟᱞᱮ ᱜᱮᱭᱟ ᱪᱮ ᱵᱟᱝᱟ, ᱟᱞᱮ ᱫᱚ ᱦᱟᱸᱜ ᱞᱮ ᱵᱚᱞᱚᱱ ᱠᱟᱱ ᱜᱮᱭᱟ᱾ ᱵᱟᱠᱚ ᱞᱟᱜᱟᱣ ᱵᱚᱱᱟ, ᱜᱮᱴ ᱠᱷᱩᱞᱟᱹᱣ ᱜᱮᱭᱟ᱾ ᱧᱮᱞ ᱫᱟᱲᱮᱭᱟᱜ ᱠᱟᱱᱟ ᱯᱮ, ᱯᱷᱟᱭᱱᱟᱞ ᱥᱮᱴᱮᱨ ᱮᱱᱟᱞᱮ᱾ ᱟᱫᱚ ᱱᱚᱜᱼᱚ ᱱᱚᱣᱟ ᱪᱮᱫ ᱪᱚᱠᱚ ᱢᱮᱱ, ᱦᱟᱱᱮ ᱦᱟᱱᱟ ᱚᱲᱟᱜ ᱠᱚ, ᱦᱟᱱᱮ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚ ᱱᱚᱣᱟ ᱫᱚ ᱢᱟᱨᱮ ᱵᱳᱴ ᱛᱟᱦᱮᱸ ᱞᱮᱱᱟ ᱛᱟᱦᱮᱸ ᱫᱚ᱾ ᱟᱨ ᱛᱚ ᱯᱩᱨᱟᱹ ᱰᱮᱢ ᱩᱛᱟᱹᱨ ᱦᱟᱸᱜ ᱞᱮ ᱟᱬᱜᱚᱱ ᱠᱟᱱᱟ, ᱱᱚᱜᱼᱚᱭ ᱧᱮᱞᱮᱫ ᱞᱮᱭᱟ ᱯᱮ᱾ ᱟᱹᱰᱤ ᱪᱮᱦᱨᱟ ᱡᱟᱭᱜᱟ ᱠᱟᱱᱟ, ᱟᱹᱰᱤ ᱱᱟᱯᱟᱭ ᱡᱟᱭᱜᱟ ᱠᱟᱱᱟ᱾ ᱡᱟᱦᱟᱸᱭ ᱠᱚ ᱵᱟᱯᱮ ᱦᱮᱡ ᱟᱠᱟᱱᱟ, ᱧᱮᱞ ᱤᱫᱤ ᱯᱮ ᱛᱟᱵᱚᱱ, ᱟᱨ ᱡᱟᱦᱟᱸᱭ ᱠᱚ ᱢᱟᱵᱚᱱ ᱦᱮᱡ ᱟᱠᱟᱱᱟ, ᱩᱱᱠᱩ ᱢᱟ ᱦᱟᱸᱜ ᱵᱚᱱ ᱧᱮᱞ ᱤᱫᱤ ᱟᱠᱟᱫᱼᱟ ᱵᱮᱥ ᱜᱮᱭᱟ ᱢᱮᱱᱛᱮ᱾ ᱰᱷᱚᱸᱜᱟ ᱵᱟᱞᱟ ᱦᱟᱹᱠᱩ ᱠᱚ ᱥᱟᱵᱮᱫ ᱠᱚᱜᱮᱭᱟ᱾ ᱱᱤᱛᱚᱜ ᱟᱨ ᱯᱩᱯᱩᱞ ᱦᱩᱫ ᱜᱮ ᱧᱮᱞᱚᱜ ᱠᱟᱱᱟ, ᱠᱩᱦᱲᱤ ᱟᱠᱟᱫᱼᱟᱭ ᱥᱮ, ᱮᱱᱠᱷᱟᱱ ᱯᱩᱨᱟᱹ ᱢᱩᱪᱟᱹᱫ ᱫᱷᱟᱹᱨᱤᱡ ᱫᱚ ᱵᱟᱭ ᱧᱮᱞᱚᱜ ᱠᱟᱱᱟ, ᱵᱟᱠᱷᱟᱱ ᱱᱤᱛᱚᱜ ᱫᱚ ᱥᱮᱛᱟᱜ ᱠᱟᱱᱟ ᱪᱮ᱾ ᱪᱟᱸᱫᱚ ᱱᱚᱣᱟ ᱵᱩᱨᱩ ᱨᱮᱜᱮ ᱫᱟᱱᱟᱝ ᱟᱠᱟᱱᱟ, ᱚᱱᱟ ᱵᱩᱨᱩ ᱛᱮ᱾ 7:30 ᱦᱩᱭᱮᱱ ᱜᱮᱭᱟ᱾ 7:30 ᱦᱩᱭᱮᱱ ᱨᱮᱦᱚᱸ ᱵᱩᱨᱩ ᱵᱟᱭ ᱨᱟᱠᱟᱵ ᱟᱠᱟᱱᱟ ᱥᱮ ᱪᱟᱸᱫᱚ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱤᱧ ᱫᱩᱧ ᱢᱚᱱᱮᱭᱮᱫᱼᱟ ᱱᱚᱰᱮ ᱜᱤᱧ ᱜᱟᱹᱫᱷᱤ ᱧᱚᱜᱚᱜᱼᱟ᱾ ᱚᱱᱟ ᱰᱷᱚᱸᱜᱟ ᱜᱮᱞᱮ ᱥᱟᱵᱟ, ᱦᱮᱸ᱾ ᱵᱚᱞᱚᱱᱟ᱾ ᱟᱹᱰᱤ ᱡᱷᱟᱹᱞᱟ ᱦᱟᱱᱮ ᱦᱟᱱᱛᱮ, ᱦᱟᱱᱮ ᱯᱩᱨᱟᱹ ᱦᱟᱱᱛᱮ ᱟᱹᱰᱤ ᱡᱷᱟᱹᱞᱟ ᱟᱨ ᱜᱮ ᱵᱟᱭ ᱧᱮᱞᱚᱜ ᱠᱟᱱᱟ᱾ ᱢᱟᱱᱮ ᱱᱟᱛᱮ ᱜᱮ ᱡᱤᱞᱤᱧᱟ᱾ ᱱᱟᱛᱮ ᱡᱤᱞᱤᱧᱟ, ᱦᱟᱱᱛᱮ ᱫᱚ ᱠᱷᱟᱴᱚ ᱜᱮᱭᱟ ᱟᱨ ᱱᱟᱛᱮ ᱫᱚ ᱡᱤᱞᱤᱧᱟ ᱥᱚᱠᱛᱚ᱾ ᱟᱨ ᱧᱮᱞᱟᱵᱚᱱ ᱦᱟᱱᱮ ᱦᱟᱱᱛᱮ ᱠᱚ ᱦᱟᱸᱜ ᱵᱚᱱ ᱪᱟᱞᱟᱜᱼᱟ, ᱦᱟᱱᱟ ᱯᱚᱞ ᱥᱮᱫ ᱠᱚ ᱦᱟᱸᱜ ᱵᱚᱱ ᱪᱟᱞᱟᱜᱼᱟ ᱟᱨ ᱵᱚᱱ ᱧᱮᱞᱟ᱾ ᱟᱨ ᱵᱮᱥ ᱵᱩᱡᱷᱟᱹᱜ ᱠᱟᱱᱟ᱾ ᱱᱚᱰᱮ ᱜᱮ ᱪᱮᱫ ᱤᱧ ᱫᱩᱧ ᱜᱟᱹᱫᱷᱤ ᱛᱟᱨᱟ ᱧᱚᱜᱚᱜᱼᱟ ᱛᱟᱵᱚᱱ᱾ ᱦᱮᱸ, ᱴᱟᱸᱰᱟ ᱠᱚ ᱜᱟᱹᱫᱷᱤᱭᱟᱜ ᱮᱱᱛᱮ᱾ ᱥᱟᱵᱚᱱ ᱥᱩᱱᱩᱢ ᱢᱟ ᱵᱟᱵᱚ ᱥᱟᱵ ᱛᱚᱨᱟ ᱟᱠᱟᱫ᱾ ᱯᱷᱩᱨᱛᱤ ᱫᱷᱟᱨᱟ ᱦᱩᱱᱟᱹᱝ ᱵᱩᱡᱷᱟᱹᱣ ᱧᱚᱜ ᱱᱚᱰᱮ ᱜᱮ ᱟᱹᱨᱩᱵ ᱵᱟᱲᱟ ᱧᱚᱜᱚᱜ ᱠᱷᱟᱱ᱾ ᱤᱧ ᱫᱚ ᱵᱟᱹᱧ ᱟᱹᱨᱩᱵᱚᱜᱼᱟ ᱛᱚ, ᱯᱟᱪᱷᱮ ᱦᱟᱱᱛᱮᱧ ᱵᱚᱞᱚᱱᱟ, ᱩᱱᱩᱢ ᱞᱮᱣᱲᱟᱜ ᱟᱹᱧ᱾ ᱦᱟᱱᱟ ᱯᱚᱞ ᱥᱮᱫ ᱦᱟᱸᱜ ᱵᱚᱱ ᱪᱟᱞᱟᱜᱼᱟ, ᱧᱮᱞ ᱟᱹᱜᱩᱭᱟᱵᱚᱱ ᱦᱟᱱᱟ ᱯᱚᱞ ᱨᱟᱥᱛᱟ ᱥᱮᱫ ᱚᱱᱛᱮ ᱪᱮᱫ ᱞᱮᱠᱟ ᱵᱩᱡᱷᱟᱹᱜ ᱠᱟᱱᱟ᱾ ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ ᱫᱚ, ᱯᱩᱨᱟᱹ ᱩᱱᱟᱹᱜ ᱥᱮᱫᱟᱭ ᱯᱚᱨᱮᱧ ᱦᱮᱡ ᱟᱠᱟᱱᱟ᱾ ᱠᱟᱱᱟᱞᱮ ᱱᱚᱣᱟ ᱜᱮᱴ ᱠᱷᱚᱱ ᱫᱚ᱾ ᱱᱤᱛᱚᱜ ᱫᱚ ᱦᱟᱱᱟ ᱨᱟᱥᱛᱟ ᱥᱮᱫ ᱞᱮ ᱪᱟᱞᱟᱜᱼᱟ, ᱯᱚᱞ ᱪᱮᱛᱟᱱ᱾ ᱠᱚᱞᱚᱨ ᱟᱠᱟᱫ ᱠᱚ, ᱟᱹᱰᱤ ᱪᱮᱦᱨᱟ ᱧᱮᱞᱚᱜ ᱠᱟᱱᱟ ᱯᱩᱨᱟᱹ᱾ ᱟᱨ ᱱᱚᱰᱮ ᱵᱟᱝᱥᱚ ᱠᱚ ᱮᱢ ᱟᱠᱟᱫᱼᱟ, ᱜᱟᱹᱰᱤ ᱵᱟᱠᱚ ᱯᱟᱨᱚᱢ ᱦᱚᱪᱚᱣᱟᱜ ᱠᱟᱱᱟ᱾ ᱟᱞᱮ ᱫᱚ ᱦᱟᱸᱜ ᱯᱟᱞᱮ ᱠᱚ ᱯᱟᱨᱚᱢ ᱦᱚᱪᱚ ᱟᱞᱮ ᱜᱮᱭᱟ, ᱟᱞᱮ ᱞᱮ ᱯᱟᱨᱚᱢ ᱩᱛᱟᱹᱨᱚᱜ ᱠᱟᱱᱟ᱾ ᱧᱮᱞ ᱫᱟᱲᱮᱭᱟᱜ ᱠᱟᱱᱟ ᱯᱮ, ᱠᱚᱰᱨᱟ ᱵᱩᱡᱷᱟᱹᱜ ᱠᱟᱱᱟ᱾ ᱱᱚᱜᱼᱚᱭ ᱦᱟᱱᱛᱮ ᱧᱮᱞ ᱯᱮ ᱛᱟᱵᱚᱱ, ᱱᱚᱛᱮ ᱫᱚ ᱞᱟᱛᱟᱨ ᱠᱚᱰᱨᱟ ᱵᱩᱡᱷᱟᱹᱜ ᱠᱟᱱᱟ᱾ ᱦᱟᱱᱮ ᱵᱳᱴ ᱭᱟ ᱱᱚᱛᱮ ᱨᱮᱠᱚ ᱫᱚᱦᱚ ᱠᱟᱜᱼᱟ, ᱚᱱᱮ ᱵᱳᱴ ᱠᱚ ᱧᱮᱞ ᱧᱚᱜᱮᱜᱼᱟ ᱯᱮ ᱛᱟᱵᱚᱱ, ᱧᱮᱞ ᱯᱮ ᱛᱟᱵᱚᱱ ᱚᱱᱮ᱾ ᱚᱠᱟᱨᱮ ᱡᱮᱱᱟᱨᱮᱴᱚᱨ ᱵᱳᱴ ᱠᱟᱱᱟ? ᱟᱹᱰᱤ ᱪᱮᱦᱨᱟ ᱦᱟᱸᱜ᱾ ᱦᱮᱸ, ᱧᱮᱞ ᱯᱮ ᱛᱟᱵᱚᱱ᱾ ᱚᱱᱮ ᱦᱟᱱᱛᱮ ᱧᱮᱞᱚᱜ ᱠᱟᱱᱟ ᱟᱹᱰᱤ ᱠᱚᱰᱨᱟ ᱯᱩᱨᱟᱹ᱾ ᱥᱳ, ᱪᱮᱫ ᱟᱨᱤᱧ ᱢᱮᱱᱟ ᱦᱟᱸᱜ᱾ ᱟᱹᱰᱤ ᱨᱟᱹᱥᱠᱟᱹ ᱵᱩᱡᱷᱟᱹᱜ ᱠᱟᱱᱟ ᱯᱩᱨᱟᱹ᱾ ᱛᱚ ᱪᱟᱸᱫᱚ ᱠᱚ ᱨᱟᱠᱟᱵ ᱤᱫᱤ ᱧᱚᱜ ᱮᱱᱟ᱾ ᱚᱱᱟ ᱫᱚ ᱚᱱᱟ ᱵᱩᱨᱩᱧ ᱫᱮᱠᱷᱟᱣᱟᱫ ᱯᱮ ᱛᱟᱦᱮᱸᱫ, ᱚᱱᱟ ᱵᱩᱨᱩ ᱛᱮᱜᱮ ᱫᱟᱱᱟᱝ ᱞᱮᱱᱟᱭ ᱪᱟᱸᱫᱚ ᱫᱚ᱾ ᱱᱤᱛᱚᱜ ᱫᱚ ᱪᱟᱸᱫᱚᱭ ᱨᱟᱠᱟᱵ ᱧᱚᱜ ᱮᱱᱟ ᱯᱩᱨᱟᱹ᱾ ᱟᱨᱜᱮ ᱠᱩᱦᱰᱤ ᱧᱚᱜ ᱟᱠᱟᱫᱼᱟᱭ, ᱟᱨᱜᱮ ᱵᱮᱥ ᱧᱮᱞᱚᱜᱼᱟ ᱦᱤᱡᱩᱜᱼᱟ ᱦᱩᱱᱟᱹᱝ᱾ ᱠᱩᱦᱰᱤ ᱟᱠᱟᱫ ᱮᱱᱠᱷᱟᱱ ᱩᱱᱟᱹᱜ ᱯᱷᱟᱱᱴᱟᱥᱴᱤᱠ ᱵᱟᱭ ᱧᱮᱞᱚᱜ ᱠᱟᱱᱟ ᱠᱮᱢᱮᱨᱟ ᱨᱮᱫᱚ ᱦᱟᱸᱜ, ᱟᱨ ᱱᱚᱝᱠᱟ ᱨᱤᱭᱮᱞᱤ ᱫᱚ ᱦᱟᱸᱜ ᱯᱩᱨᱟᱹ ᱵᱮᱥ ᱜᱮ ᱧᱮᱞᱚᱜ ᱠᱟᱱᱟ᱾ ᱠᱮᱢᱮᱨᱟ ᱨᱮᱢᱟ ᱦᱟᱸᱜ ᱚᱱᱟ ᱥᱤᱥᱤᱨ ᱠᱚ ᱧᱩᱨᱩᱜ ᱠᱷᱟᱱ ᱦᱟᱸᱜ ᱡᱟᱦᱟᱸ ᱞᱮᱠᱟᱨᱮ ᱡᱷᱟᱯᱥᱟᱜ ᱜᱮᱭᱟ᱾ ᱟᱨ ᱞᱟᱛᱟᱨ ᱛᱮ ᱦᱟᱱᱠᱟ ᱛᱮ ᱨᱳᱰ ᱦᱟᱸᱜ ᱠᱚ ᱤᱫᱤᱭᱮᱫᱼᱟ ᱞᱟᱛᱟᱨ ᱥᱮᱫ᱾ ᱧᱮᱞ ᱫᱟᱲᱮᱭᱟᱜ ᱠᱟᱱᱟ ᱯᱮ ᱦᱟᱱᱮ ᱦᱟᱱᱛᱮ᱾ ᱱᱤᱛᱚᱜ ᱜᱮᱴ ᱥᱮᱫ ᱞᱮ ᱪᱟᱞᱟᱜ ᱠᱟᱱᱟ᱾ ᱥᱮᱞᱯᱷᱤ ᱠᱚ ᱤᱫᱤ ᱦᱩᱭ ᱧᱚᱜᱚᱜᱼᱟ, ᱯᱷᱟᱥᱴ ᱴᱟᱭᱤᱢ ᱦᱮᱡ ᱪᱮ᱾ ᱱᱤᱛᱚᱜ ᱫᱚ ᱯᱩᱨᱟᱹ ᱜᱮᱴ ᱞᱮ ᱥᱮᱴᱮᱨᱮᱱᱟ᱾ ᱱᱚᱜᱼᱚᱭ ᱛᱚᱨᱟ᱾ ᱧᱮᱞᱚᱜ ᱠᱟᱱᱟ ᱫᱟᱜ᱾ ᱧᱮᱞ ᱫᱟᱲᱮᱭᱟᱜ ᱠᱟᱱᱟ ᱯᱮ, ᱟᱹᱰᱤ ᱠᱚᱰᱨᱟ ᱵᱩᱡᱷᱟᱹᱜ ᱠᱟᱱᱟ᱾ ᱱᱚᱜᱼᱚᱭ ᱛᱚᱨᱟ ᱜᱮᱴ ᱞᱮ ᱥᱮᱴᱮᱨᱮᱱᱟᱞᱮ᱾ ᱱᱚᱜᱼᱚᱭ ᱛᱚᱨᱟ ᱯᱩᱨᱟᱹ ᱫᱟᱜ ᱠᱚ ᱯᱩᱨᱟᱹ ᱦᱮᱸᱫᱮ ᱜᱮ ᱯᱩᱨᱟᱹ ᱧᱮᱞᱚᱜ ᱠᱟᱱᱟ᱾ ᱚᱱᱮ ᱧᱮᱞ ᱫᱟᱲᱮᱭᱟᱜ ᱠᱟᱱᱟ ᱯᱮ ᱛᱟᱵᱚᱱ᱾ ᱪᱟᱞᱟᱣ ᱩᱛᱟᱹᱨᱚᱜᱼᱟ᱾ ᱦᱟᱱᱛᱮ ᱫᱚᱧ ᱵᱚᱛᱚᱨᱚᱜ ᱠᱟᱱᱟ ᱤᱧᱦᱚᱸ, ᱚᱱᱛᱮ ᱯᱷᱳᱱᱤᱧ ᱯᱩᱪᱩᱡ ᱟᱠᱟᱫ ᱠᱷᱟᱱ ᱟᱨ ᱚᱱᱟ ᱫᱚ ᱪᱟᱵᱟᱭᱮᱱᱟ ᱯᱩᱨᱟᱹ᱾ ᱱᱚᱣᱟ ᱦᱟᱛᱟᱣ ᱵᱟᱲᱟ ᱛᱮᱜᱮ ᱟᱫ ᱯᱩᱨᱟᱹ᱾ ᱟᱨ ᱱᱚᱰᱮ ᱟᱬᱜᱚᱱ ᱵᱟᱠᱷᱨᱟ ᱤᱭᱟᱹ ᱦᱚᱸ ᱵᱟᱹᱪᱩᱜ ᱟᱹᱱᱤᱡ᱾ ᱡᱟᱭᱜᱟ ᱜᱮ ᱵᱟᱹᱪᱩᱜ᱾ ᱡᱟᱭᱜᱟ ᱜᱮ ᱵᱟᱹᱱᱩᱜ ᱟᱹᱱᱤᱡ᱾ ᱧᱮᱞ ᱫᱟᱲᱮᱭᱟᱜ ᱠᱟᱱᱟ ᱯᱮ ᱯᱩᱨᱟᱹ ᱞᱟᱛᱟᱨ ᱥᱮᱫ ᱤᱧ ᱟᱬᱜᱚ ᱧᱚᱜᱚᱜᱼᱟ᱾ ᱯᱩᱨᱟᱹ ᱵᱚᱛᱚᱨ ᱜᱮ ᱵᱩᱡᱷᱟᱹᱜ ᱠᱟᱱᱟ᱾ ᱱᱚᱰᱮ ᱢᱳᱵᱟᱭᱤᱞ ᱠᱚᱢ ᱟᱫ ᱟᱠᱟᱫ, ᱧᱩᱨ ᱟᱠᱟᱫ ᱠᱷᱟᱱ ᱯᱩᱨᱟᱹᱢ ᱵᱟᱛᱟ ᱜᱚᱫᱟ, ᱟᱨ ᱪᱮᱫ ᱦᱚᱸ ᱤᱭᱟᱹ ᱛᱮᱫ ᱵᱟᱢ ᱧᱟᱢᱟ᱾ ᱱᱚᱛᱮ ᱜᱮᱴ ᱯᱮ ᱧᱮᱞ ᱫᱟᱲᱮᱭᱟᱜ ᱠᱟᱱᱟ, ᱛᱤᱱᱟᱹᱜ ᱴᱤ ᱜᱮᱴ ᱠᱚ ᱵᱮᱱᱟᱣ ᱟᱠᱟᱫᱼᱟ᱾ 1, 2, 3, 4, 5, 6, 7, 8᱾ ᱤᱧ ᱦᱚᱸ ᱟᱴ ᱴᱤᱧ ᱞᱮᱠᱷᱟ ᱧᱟᱢ ᱠᱮᱜᱼᱟ᱾ ᱟᱨ ᱦᱟᱸᱜ ᱚᱠᱚᱭ ᱠᱚᱯᱮ ᱧᱮᱞ ᱟᱠᱟᱫ ᱠᱷᱟᱱ ᱦᱚᱸ ᱩᱱᱠᱩ ᱢᱟ ᱟᱨᱜᱮ ᱦᱟᱸᱜ ᱯᱮ ᱞᱟᱹᱭ ᱫᱟᱲᱮᱭᱟᱜ ᱜᱮᱭᱟ ᱯᱮ᱾ ᱤᱧ ᱦᱚᱸ ᱟᱴ ᱴᱤᱧ ᱞᱮᱠᱷᱟ ᱧᱟᱢ ᱠᱮᱜᱼᱟ, ᱛᱤᱱᱟᱹᱜ ᱴᱤ ᱤᱧ ᱦᱚᱸ ᱵᱟᱹᱧ ᱴᱷᱤᱠᱟᱹᱭᱮᱫᱼᱟ᱾ ᱫᱩᱥᱨᱟᱹᱧ ᱞᱮᱠᱷᱟᱭᱮᱫᱼᱟ, 1, 2, 3, 4, 5, 6, 7, 8 ᱴᱤ ᱜᱮᱴ ᱢᱮᱱᱟᱜᱼᱟ᱾ ᱟᱨ ᱱᱤᱛᱚᱜ ᱫᱚ ᱨᱟᱠᱟᱵ ᱨᱩᱣᱟᱹᱲ ᱦᱩᱭᱩᱜ ᱠᱟᱱᱟ᱾ ᱛᱚ ᱦᱟᱱᱟ ᱯᱟᱥᱴᱟ ᱯᱟᱹᱨᱤ ᱵᱚᱱ ᱧᱮᱞᱟ, ᱱᱚᱣᱟ ᱫᱚ ᱜᱟᱰᱟ ᱰᱮᱢ ᱯᱟᱥᱴᱟ ᱠᱟᱱᱟ ᱦᱟᱸᱜ᱾ ᱫᱟᱜ ᱥᱟᱢᱲᱟᱣ ᱠᱟᱱᱟ ᱱᱚᱣᱟ ᱰᱨᱟᱢ ᱨᱮ᱾ ᱦᱟᱱᱛᱮ ᱢᱟ ᱧᱟᱞᱟᱜ ᱜᱮ ᱠᱩᱲᱟᱹ ᱛᱮ ᱧᱮᱞᱚᱜ ᱠᱟᱱ, ᱧᱮᱞ ᱵᱟᱲᱟ ᱜᱮ᱾ ᱥᱮᱫ ᱞᱮ ᱟᱬᱜᱚᱱ ᱠᱟᱱᱟᱞᱮ᱾ ᱩᱱᱠᱩ ᱠᱚᱲᱟ ᱠᱚ ᱛᱟᱞᱮ᱾ ᱟᱨ ᱦᱟᱱᱛᱮ ᱨᱮᱫᱚ ᱜᱮᱴ ᱠᱟᱱᱟ, ᱚᱱᱟ ᱧᱮᱞ ᱫᱟᱲᱮᱭᱟᱜ ᱠᱟᱱᱟ ᱯᱮ ᱜᱮᱴ᱾ ᱧᱮᱞ ᱫᱟᱲᱮᱭᱟᱜ ᱠᱟᱱᱟ ᱯᱮ ᱜᱮᱴ᱾ ᱱᱚᱛᱮ ᱫᱚ ᱜᱮᱴ ᱠᱟᱱᱟ᱾ ᱟᱨ ᱟᱞᱮ ᱱᱤᱛᱚᱜ ᱱᱚᱛᱮ ᱦᱟᱸᱜ ᱞᱮ ᱪᱟᱞᱟᱜ ᱠᱟᱱᱟ, ᱱᱚᱛᱮ᱾ ᱟᱨ ᱱᱤᱛᱚᱜ ᱟᱬᱜᱚᱱ ᱠᱟᱱᱟᱞᱮ ᱯᱩᱨᱟᱹ ᱞᱟᱛᱟᱨ ᱥᱮᱫ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱤᱛᱚᱜ ᱦᱟᱸᱜ ᱱᱚᱰᱮ ᱠᱷᱚᱱ ᱦᱟᱸᱜ ᱞᱮ ᱨᱩᱣᱟᱹᱲ ᱮᱱ ᱠᱷᱟᱱ ᱟᱨᱠᱤ ᱵᱚᱞ ᱦᱟᱸᱜ ᱞᱮ ᱮᱱᱮᱡᱼᱟ᱾ ᱛᱤᱱ ᱨᱮᱞᱮ ᱥᱮᱴᱮᱨᱚᱜ ᱠᱟᱱᱟ ᱵᱚᱞ ᱮᱱᱮᱡ ᱠᱚ, ᱵᱟᱠᱷᱟᱱ ᱛᱟᱞᱮ ᱦᱟᱸᱜ ᱠᱚ ᱠᱮᱱᱥᱮᱞ ᱜᱚᱫᱟ ᱦᱟᱸᱜ᱾ ᱱᱚᱰᱮ ᱦᱚᱸ ᱦᱟᱹᱠᱩ ᱯᱟᱹᱥᱤ ᱠᱚ ᱚᱰᱟᱣ ᱟᱠᱟᱫ ᱜᱮᱭᱟ᱾ ᱚᱸᱰᱮ ᱫᱟᱜ ᱡᱟᱦᱟᱸ ᱨᱮ ᱧᱩᱨᱩᱜ ᱠᱟᱱᱟ, ᱚᱸᱰᱮ ᱦᱚᱸ ᱦᱟᱹᱠᱩ ᱯᱟᱹᱥᱤ ᱠᱚ ᱚᱰᱟᱣ ᱟᱠᱟᱫᱼᱟ᱾ ᱦᱟᱹᱠᱩ ᱢᱟᱨᱟᱝ ᱢᱟᱨᱟᱝ ᱦᱟᱹᱠᱩ ᱠᱚ ᱯᱟᱲᱟᱣ ᱟᱠᱟᱫ ᱠᱚᱣᱟ᱾ ᱠᱟᱱᱟ ᱯᱮ ᱜᱮᱸᱰ ᱞᱟᱛᱟᱨ ᱯᱟᱦᱴᱟ ᱠᱷᱚᱱ᱾ ᱱᱚᱣᱟ ᱫᱚ ᱩᱱᱤ ᱢᱤᱫ ᱦᱚᱲ ᱦᱟᱹᱠᱩᱭ ᱥᱟᱵᱮᱫ ᱠᱚᱣᱟ, ᱩᱱᱤ ᱫᱚ ᱚᱱᱛᱮ ᱨᱮ᱾ ᱚᱱᱛᱮ ᱜᱮ ᱦᱟᱸᱜ ᱪᱟᱞᱟᱜ ᱞᱮ ᱯᱞᱟᱱ ᱟᱠᱟᱫ ᱞᱮ᱾ ᱦᱟᱯᱮ ᱪᱟᱞᱟᱜ ᱠᱟᱱᱟ ᱪᱮᱞᱮ ᱵᱟᱝᱟ, ᱚᱱᱛᱮ ᱠᱚ ᱜᱮᱸᱰ ᱟᱠᱟᱫᱼᱟ ᱪᱮ ᱪᱮᱫ ᱞᱮᱠᱟ᱾ ᱚᱱᱟ ᱞᱟᱛᱟᱨ ᱥᱮᱫ ᱞᱮ ᱟᱬᱜᱚᱱ ᱠᱟᱱᱟ ᱦᱟᱸᱰᱮ᱾ ᱯᱷᱟᱭᱱᱟᱞᱤ ᱱᱟᱣᱟ ᱵᱷᱤᱛᱟᱹᱨ ᱞᱮ ᱵᱚᱞᱚᱭᱮᱱᱟᱞᱮ, ᱜᱮᱸᱰ ᱨᱮ ᱞᱟᱛᱟᱨ ᱩᱛᱟᱹᱨ ᱦᱮᱡ ᱟᱠᱟᱱᱟᱞᱮ᱾ ᱦᱟᱱᱮ ᱛᱟᱨᱟ ᱟᱹᱰᱤ ᱠᱚᱰᱨᱟ ᱵᱩᱡᱷᱟᱹᱜ ᱠᱟᱱᱟ ᱯᱩᱨᱟᱹ᱾ ᱦᱮᱸ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ ᱱᱚᱰᱮᱱᱟᱜ ᱵᱷᱤᱭᱩ᱾ ᱧᱮᱞ ᱯᱮ ᱵᱟᱭᱥᱚ, ᱧᱮᱞ ᱫᱟᱲᱮᱭᱟᱜ ᱠᱟᱱᱟ ᱯᱮ ᱫᱟᱜ ᱪᱮᱫ ᱞᱮᱠᱟ ᱚᱰᱚᱠᱚᱜ ᱠᱟᱱᱟ, ᱯᱩᱨᱟᱹ ᱰᱮᱧᱡᱟᱨ ᱜᱮ ᱵᱩᱡᱷᱟᱹᱜ ᱠᱟᱱᱟ᱾ ᱟᱨ ᱱᱤᱛᱚᱜ ᱦᱟᱹᱠᱩᱭ ᱥᱟᱵᱮᱫ ᱠᱚᱣᱟ, ᱚᱱᱛᱮ ᱨᱮ ᱧᱮᱞᱮ ᱠᱟᱱᱟ ᱯᱮ ᱛᱟᱵᱚᱱ᱾ ᱱᱚᱰᱮ ᱜᱮ ᱦᱟᱹᱠᱩᱭ ᱥᱟᱵ ᱠᱮᱫ ᱠᱚᱣᱟ ᱪᱮᱫ ᱞᱮᱠᱟ ᱨᱮ᱾ ᱟᱨ ᱱᱚᱰᱮ ᱯᱷᱳᱱᱤᱧ ᱯᱷᱳᱱ ᱦᱚᱪᱚᱭᱮᱫ ᱠᱟᱱ ᱠᱷᱟᱱ ᱟᱨ ᱧᱟᱢ ᱨᱮᱱᱟᱜ ᱥᱚᱢᱵᱷᱟᱵᱚᱱᱟ ᱵᱟᱹᱱᱩᱜᱼᱟ, ᱵᱟᱹᱧ ᱦᱟᱱᱛᱮᱭᱟ, ᱱᱚᱛᱮ ᱫᱷᱟᱨᱟ ᱠᱷᱚᱱ ᱜᱤᱧ ᱩᱱᱤ ᱫᱟᱜ ᱠᱟᱹᱦᱩᱭ ᱟᱹᱛᱩᱜ ᱠᱟᱱᱟ᱾ ᱩᱴᱷᱟᱹᱣᱟ᱾ ᱯᱩᱨᱟᱹ ᱫᱟᱜ ᱠᱟᱹᱦᱩ᱾ ᱱᱚᱜᱼᱚ ᱱᱚᱛᱮ ᱨᱮ, ᱱᱚᱜᱼᱚ ᱱᱚᱛᱮ ᱨᱮ ᱢᱮᱱᱟᱭᱟ, ᱦᱟᱯᱮ᱾ ᱚ ᱦᱚᱸ᱾ ᱧᱮᱞ ᱫᱟᱲᱮᱭᱟᱜ ᱠᱟᱱᱟ ᱯᱮ᱾ ᱟᱨ ᱜᱮᱸᱰ ᱫᱚ ᱦᱟᱱᱮ ᱪᱮᱛᱟᱱ᱾ ᱩᱱᱤ ᱛᱚᱨᱟ ᱢᱤᱫᱴᱤᱡ ᱪᱮᱬᱮᱭ ᱟᱹᱛᱩᱜ ᱠᱟᱱᱟᱭ, ᱰᱷᱚᱸᱜᱟᱭ ᱵᱮᱱᱟᱜ ᱠᱟᱱᱟ ᱟᱨ ᱜᱮ ᱦᱟᱱᱮ᱾ ᱧᱮᱞ ᱫᱟᱲᱮᱭᱟᱜ ᱠᱟᱱᱟ ᱯᱮ, ᱯᱩᱨᱟᱹ ᱠᱷᱟᱛᱨᱟ ᱵᱩᱡᱷᱟᱹᱜ ᱠᱟᱱᱟ᱾ ᱨᱩᱣᱟᱹᱲ ᱠᱟᱱᱟᱞᱮ ᱚᱲᱟᱜ ᱛᱮ᱾ ᱡᱟᱦᱟᱸ ᱨᱮ ᱦᱟᱸᱜ ᱞᱮ ᱦᱮᱡ ᱟᱠᱟᱱᱟ ᱵᱚᱞ ᱮᱱᱮᱡ, ᱚᱸᱰᱮ ᱚᱱᱟ ᱴᱚᱞᱟ ᱞᱮ ᱨᱩᱣᱟᱹᱲ ᱠᱟᱱᱟᱞᱮ᱾ ᱟᱨ ᱱᱚᱸᱰᱮ ᱠᱷᱚᱱ ᱞᱮ ᱪᱟᱞᱟᱣ ᱮᱱ ᱠᱷᱟᱱ ᱵᱚᱞ ᱦᱟᱸᱜ ᱞᱮ ᱮᱱᱮᱡᱼᱟ᱾ ᱟᱨ ᱱᱤᱛᱚᱜ ᱦᱚᱫᱚᱜᱟᱲ ᱰᱮᱢ ᱨᱮᱱᱟᱜ ᱵᱷᱤᱰᱤᱭᱳ ᱫᱚ ᱦᱟᱸᱜ ᱱᱚᱸᱰᱮ ᱜᱮ ᱢᱩᱪᱟᱹᱫᱚᱜ ᱠᱟᱱᱟ᱾ ᱤᱱᱟᱹ ᱯᱚᱨᱮ ᱦᱟᱸᱜ ᱵᱚᱞ ᱮᱱᱮᱡ ᱨᱮᱱᱟᱜ ᱡᱷᱟᱞᱟᱠ ᱦᱟᱸᱜ ᱵᱚᱱ ᱧᱮᱞᱟ, ᱡᱩᱫᱤ ᱦᱟᱸᱜ ᱵᱚᱱ ᱴᱟᱭᱤᱢᱚᱜᱼᱟ ᱮᱱᱠᱷᱟᱱ ᱫᱚ᱾ ᱟᱨ ᱰᱮᱢ ᱠᱚᱢᱟ ᱦᱟᱸᱜ ᱞᱮ ᱧᱮᱞ ᱠᱮᱜᱼᱟ ᱞᱮ, ᱯᱩᱨᱟᱹ ᱠᱷᱟᱛᱨᱟ ᱵᱩᱡᱷᱟᱹᱣ ᱮᱱᱟ ᱱᱚᱸᱰᱮ ᱦᱮᱡ ᱠᱟᱛᱮ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱡᱟᱦᱟᱸᱭ ᱠᱚ ᱵᱟᱯᱮ ᱦᱮᱡ ᱟᱠᱟᱱᱟ, ᱦᱤᱡᱩᱜ ᱯᱮ ᱛᱟᱵᱚᱱ᱾ ᱟᱨ ᱡᱟᱦᱟᱸᱭ ᱠᱚᱯᱮ ᱦᱮᱡ ᱟᱠᱟᱱᱟ, ᱩᱱᱠᱩ ᱢᱟ ᱦᱟᱸᱜ, ᱩᱱᱠᱩ ᱵᱟᱠᱷᱨᱟ ᱠᱚᱢᱟ ᱦᱟᱸᱜ ᱯᱮ ᱧᱮᱞ ᱤᱫᱤ ᱟᱠᱟᱫ, ᱟᱯᱮ ᱵᱟᱠᱷᱨᱟ ᱠᱚᱢᱟ ᱮᱱᱠᱷᱟᱱ ᱵᱮᱥ ᱜᱮᱭᱟ ᱦᱟᱸᱜ᱾ ᱯᱟᱞᱮᱫ ᱦᱟᱸᱜ ᱤᱧ ᱫᱚ ᱦᱟᱸᱜ ᱵᱮᱥ ᱜᱤᱧ ᱵᱩᱡᱷᱟᱹᱣ ᱟᱠᱟᱫ, ᱟᱨ ᱟᱯᱮ ᱠᱚᱫᱚ ᱪᱮᱫ ᱞᱮᱠᱟ ᱯᱮ ᱵᱩᱡᱷᱟᱹᱣ ᱟᱠᱟᱫ, ᱠᱚᱢᱮᱱᱴ ᱛᱮᱯᱮ ᱞᱟᱹᱭᱟ, ᱡᱟᱦᱟᱸᱭ ᱠᱚᱯᱮ ᱦᱮᱡ ᱟᱠᱟᱱᱟ ᱛᱟᱵᱚᱱ᱾ ᱟᱨ ᱤᱧ ᱦᱟᱸᱜ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱱᱚᱰᱮ ᱫᱟᱬᱟ ᱵᱟᱲᱟ ᱠᱟᱛᱮᱫ᱾ ᱟᱨ ᱱᱚᱰᱮᱱᱟᱜ ᱵᱷᱤᱰᱤᱭᱳ ᱫᱚ ᱦᱟᱸᱜ ᱱᱚᱰᱮ ᱜᱮ, ᱦᱚᱫᱚᱜᱚᱲ ᱰᱮᱢ ᱨᱮᱱᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ ᱦᱟᱸᱜ᱾ ᱤᱱᱟᱹ ᱯᱚᱨᱮ ᱦᱟᱸᱜ ᱵᱚᱱ, ᱱᱚᱣᱟ ᱯᱚᱨᱮ ᱫᱚ ᱦᱟᱸᱜ ᱵᱚᱱ ᱧᱮᱞᱟ ᱦᱟᱱᱟ ᱵᱚᱞ ᱯᱩᱲᱤᱭᱟᱹ ᱨᱮᱱᱟᱜ ᱡᱷᱟᱞᱟᱠ᱾ ᱱᱚᱣᱟ ᱛᱚᱸᱜᱮ ᱨᱮᱜᱮ ᱦᱟᱸᱜ ᱛᱟᱦᱮᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱡᱟᱦᱟᱸᱭ ᱠᱚ ᱯᱷᱟᱥᱴ ᱦᱟᱸᱜ ᱯᱮ ᱪᱮᱱᱮᱞ ᱯᱮ ᱧᱮᱞᱮᱜᱼᱟ, ᱟᱨ ᱵᱟᱠᱷᱟᱱ ᱫᱚᱯᱮ ᱧᱮᱞ ᱟᱠᱟᱜᱼᱟ, ᱛᱚᱵᱮ ᱦᱟᱸᱜ ᱵᱟᱯᱮ ᱥᱟᱵᱥᱠᱨᱟᱭᱤᱵ ᱠᱟᱜᱼᱟ ᱛᱟᱵᱚᱱ, ᱥᱟᱵᱥᱠᱨᱟᱭᱤᱵ ᱯᱮ ᱪᱮᱱᱮᱞ, ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱫᱮᱞᱟ ᱵᱚᱱ ᱱᱤᱛᱚᱜ ᱫᱚᱵᱚᱱ ᱪᱟᱞᱟᱣ ᱞᱮᱱ ᱜᱮ ᱵᱚᱞᱯᱩᱲᱤᱭᱟᱹ ᱟᱹᱛᱩ ᱴᱚᱞᱟ, ᱚᱸᱰᱮ ᱜᱮ ᱦᱟᱸᱜ ᱡᱚᱢ ᱧᱩ ᱠᱟᱛᱮᱫ ᱦᱟᱸᱜ ᱟᱨ ᱵᱚᱞ ᱠᱚ ᱮᱱᱮᱡ ᱦᱩᱭᱩᱜᱼᱟ ᱦᱟᱸᱜ᱾ ᱟᱨ ᱵᱚᱞ ᱮᱱᱮᱡ ᱨᱮᱱᱟᱜ ᱠᱟᱛᱷᱟ ᱢᱟ ᱦᱟᱸᱜ ᱵᱟᱰᱟᱭ ᱜᱮᱭᱟᱵᱚᱱ, ᱦᱮᱨᱟ ᱫᱟᱲᱮ ᱢᱮᱱᱟᱜ ᱜᱮᱭᱟ᱾ ᱪᱮᱫ ᱪᱮᱠᱟᱜ ᱠᱟᱱᱟ ᱨᱮᱡᱚᱞᱴ, ᱵᱚᱞ ᱮᱱᱮᱡ ᱪᱟᱵᱟ ᱠᱟᱛᱮᱫ ᱦᱟᱸᱜ ᱤᱧ ᱞᱟᱹᱭ ᱟᱵᱚᱱᱟ᱾ ᱛᱚᱵᱮ ᱫᱮᱞᱟ ᱵᱚᱱ᱾ ᱟᱨ ᱧᱮᱞ ᱫᱟᱲᱮᱭᱟᱜ ᱠᱟᱱᱟ ᱯᱮ ᱱᱚᱛᱮᱱᱟᱜ ᱵᱚᱞᱯᱩᱲᱤᱭᱟᱹ ᱨᱮᱱᱟᱜ ᱠᱷᱮᱞᱳᱰ ᱵᱷᱤᱲ ᱛᱟᱵᱚᱱ᱾ ᱱᱚᱛᱮᱱᱟᱜ ᱫᱚ ᱱᱚᱜᱼᱚ ᱱᱚᱝᱠᱟ ᱠᱚ ᱵᱷᱤᱲᱚᱜ ᱟᱠᱟᱱᱟ᱾ ᱱᱚᱛᱮ ᱨᱮ ᱢᱟᱨᱠᱮᱴ ᱢᱮᱱᱟᱜᱼᱟ, ᱢᱟᱨᱠᱮᱴ ᱥᱩᱨ ᱥᱮᱫ ᱦᱟᱸᱜ ᱵᱚᱱ ᱪᱟᱞᱟᱜ ᱠᱟᱱᱟ ᱟᱨ ᱵᱚᱱ ᱧᱮᱞᱟ᱾ ᱨᱮᱡᱚᱞᱴ ᱠᱚᱫᱚ ᱦᱟᱸᱜ ᱜᱟᱯᱟ ᱠᱚ ᱫᱷᱤᱱᱟᱹᱝ ᱦᱟᱸᱜ ᱤᱧ ᱞᱟᱹᱭ ᱟᱵᱚᱱᱟ᱾ ᱵᱟᱭ ᱠᱷᱮᱲᱚ ᱵᱟᱭ ᱪᱟᱵᱟ ᱟᱠᱟᱱᱟ, ᱢᱮᱱᱟᱜ ᱜᱮᱭᱟ᱾ ᱯᱮ ᱧᱮᱞ ᱫᱟᱲᱮᱭᱟᱜ ᱠᱟᱱᱟ ᱛᱤᱱ ᱠᱚᱦᱚᱸ ᱠᱚ ᱵᱷᱤᱲᱚᱜ ᱟᱠᱟᱱᱟ᱾ ᱵᱟᱨ ᱵᱟᱨ ᱱᱮᱦᱚᱨ, ᱞᱚᱜᱚᱱ ᱫᱷᱟᱨᱟ ᱦᱤᱡᱩᱜ ᱯᱮ ᱟᱥᱤᱥᱴᱮᱱᱴ ᱴᱷᱮᱱ᱾ ᱱᱚᱛᱮ ᱫᱚ ᱟᱹᱰᱤ ᱜᱷᱩᱲ ᱜᱮᱠᱚ ᱵᱷᱤᱲᱚᱜ ᱟᱠᱚ᱾ ᱧᱮᱞ ᱫᱟᱲᱮᱭᱟᱠᱚ ᱠᱟᱱᱟ ᱯᱮ ᱛᱟᱵᱚᱱ᱾ ᱟᱨ ᱵᱮᱞᱩᱱ ᱫᱚ ᱵᱟᱝᱟ, ᱪᱮᱫ ᱵᱤᱱ ᱡᱚᱢᱟ ᱚᱱᱟ ᱞᱟᱹᱭ ᱵᱤᱱ᱾ ᱠᱟᱱᱟ ᱯᱮ ᱛᱟᱵᱚᱱ᱾ ᱯᱨᱚᱵᱚᱞ ᱠᱚ ᱵᱷᱤᱲᱚᱜ ᱟᱠᱟᱱᱟ᱾ ᱟᱨ ᱦᱟᱱᱟ ᱯᱟᱥᱴᱟ ᱵᱚᱱ ᱪᱟᱞᱟᱜᱼᱟ᱾ ᱱᱚᱣᱟ ᱥᱟᱭᱤᱰ ᱫᱚ ᱦᱟᱸᱜ ᱚᱱᱠᱟ ᱯᱟᱱ, ᱢᱚᱥᱞᱟ, ᱜᱩᱯᱪᱩᱯ ᱮᱢᱟᱱ ᱛᱮᱢᱟᱱ ᱨᱮᱱᱟᱜ ᱫᱚᱠᱟᱱ ᱠᱚ ᱟᱹᱰᱤ ᱠᱚᱴᱨᱟ ᱵᱷᱤᱲᱚᱜ᱾ ᱟᱨ ᱦᱟᱱᱟ ᱫᱷᱟᱨᱮ ᱛᱮᱫᱚ ᱦᱟᱸᱜ ᱦᱟᱱᱟ ᱵᱟᱲᱟᱭ ᱜᱮᱭᱟᱵᱚᱱ ᱥᱟᱱᱛᱟᱲᱟᱜ ᱢᱟ ᱪᱮᱫ ᱠᱟᱱᱟ ᱚᱱᱟ᱾ ᱟᱨ ᱧᱮᱞ ᱯᱮ ᱛᱟᱵᱚᱱ, ᱪᱮᱱᱮᱞ ᱛᱟᱵᱚᱱ ᱠᱚᱱᱴᱤᱱᱤᱭᱩ ᱛᱟᱦᱮᱱ ᱯᱮ᱾ ᱱᱚᱛᱮᱱᱟᱜ ᱵᱷᱤᱲ᱾ ᱚᱱᱟ ᱦᱚᱫᱚᱜᱚᱲ ᱞᱟᱭᱤᱱ ᱨᱮᱱᱟᱜ ᱵᱷᱤᱲ᱾ ᱠᱚᱱᱴᱤᱱᱤᱭᱩ ᱛᱟᱵᱚᱱ ᱵᱷᱤᱰᱤᱭᱳ ᱨᱮ ᱛᱟᱦᱮᱱ ᱯᱮ ᱟᱨ ᱧᱮᱞ ᱯᱮ ᱪᱮᱫ ᱞᱮᱠᱟ ᱱᱚᱛᱮᱱᱟᱜ ᱵᱷᱤᱲ ᱟᱨ ᱦᱟᱱᱛᱮ ᱟᱵᱚ ᱥᱮᱫᱟᱜ ᱪᱮᱫ ᱞᱮᱠᱟ, ᱚᱱᱟ ᱦᱚᱸ ᱠᱚᱢᱯᱮᱭᱟᱨ ᱠᱟᱛᱮᱫ ᱦᱟᱸᱜ ᱠᱚᱢᱮᱱᱴ ᱛᱮ ᱞᱟᱹᱭ ᱛᱟᱵᱚᱱ ᱯᱮ᱾ ᱱᱚᱰᱮ ᱠᱷᱮᱞᱳᱱᱟ ᱦᱮᱡ ᱟᱠᱟᱱᱟ᱾ ᱠᱷᱮᱞᱳᱱᱟ ᱦᱚᱸ ᱱᱚᱰᱮ ᱠᱚ ᱟᱹᱜᱩ ᱟᱠᱟᱫ ᱜᱮᱭᱟ᱾ ᱜᱤᱫᱽᱨᱟᱹ ᱟᱹᱰᱤ ᱨᱟᱹᱥᱠᱟᱹ᱾ ᱧᱮᱞ ᱫᱟᱲᱮᱭᱟᱜ ᱠᱟᱱᱟ ᱯᱮ ᱛᱟᱵᱚᱱ᱾ ᱚᱱᱠᱟᱛᱮ ᱠᱷᱮᱞ ᱦᱚᱸ ᱟᱹᱰᱤ ᱡᱳᱨᱫᱟᱨ ᱜᱮ ᱱᱚᱛᱮ ᱪᱟᱹᱞᱩ ᱟᱠᱟᱱᱟ᱾ ᱧᱮᱞ ᱫᱟᱲᱮ ᱠᱚ ᱱᱚᱛᱮ ᱦᱚᱸ 1, 2, 3, 4, 5, 6, 7 ᱴᱤ ᱠᱚ ᱟᱹᱜᱩ ᱟᱠᱟᱫ ᱠᱚ᱾ ᱧᱮᱞ ᱫᱟᱲᱮᱭᱟᱜ ᱠᱟᱱᱟ ᱯᱮ ᱛᱟᱵᱚᱱ, ᱯᱩᱨᱟᱹ ᱪᱟᱹᱞᱩ ᱟᱠᱟᱱᱟ᱾ ᱫᱟᱲᱮᱭᱟᱜ ᱠᱟᱱᱟ ᱯᱮ ᱛᱟᱵᱚᱱ᱾ ᱱᱚᱛᱮ ᱩᱱᱟᱹᱜ ᱵᱷᱤᱲ, ᱱᱚᱛᱮᱱᱟᱜ ᱫᱚ ᱦᱟᱸᱜ 2 ᱱᱚᱢᱵᱚᱨ ᱵᱮᱯᱟᱨ ᱪᱟᱹᱞᱩ ᱟᱠᱟᱱᱟ ᱱᱚᱛᱮ ᱫᱚ᱾ ᱟᱨ ᱦᱟᱱᱟ ᱥᱟᱭᱤᱰ ᱫᱚ ᱯᱟᱱ ᱢᱚᱥᱞᱟ ᱫᱚᱠᱟᱱ ᱠᱚ ᱞᱟᱹᱭ ᱟᱵᱚᱱ ᱠᱟᱱᱟ, ᱟᱨ ᱱᱚᱣᱟ ᱯᱟᱦᱴᱟ ᱫᱚ ᱮᱢᱟᱱ ᱛᱮᱢᱟᱱᱟᱜ ᱠᱚ ᱟᱵᱚ ᱥᱟᱱᱛᱟᱲ ᱢᱟ ᱦᱟᱸᱜ ᱵᱟᱰᱟᱭ ᱜᱮᱭᱟᱵᱚᱱ, ᱵᱚᱞ ᱯᱟᱛᱟ ᱠᱚ ᱡᱟᱦᱟᱱᱟᱜ ᱦᱩᱭᱩᱜ ᱠᱟᱱᱟ᱾ ᱟᱨ ᱦᱮᱡ ᱟᱠᱟᱱᱟ, ᱛᱚᱵᱮ ᱢᱤᱫ ᱫᱷᱟᱣ ᱜᱟᱱ ᱫᱟᱬᱟ ᱤᱫᱤ ᱢᱟ ᱛᱟᱵᱚᱱ ᱱᱚᱣᱟ ᱮᱨᱤᱭᱟ ᱦᱚᱸ᱾ ᱟᱨ ᱡᱟᱦᱟᱸᱭ ᱠᱚ ᱦᱟᱸᱜ ᱵᱚᱱ ᱦᱮᱡ ᱟᱠᱟᱱ ᱠᱷᱟᱱ ᱵᱮᱥ ᱠᱟᱛᱷᱟ, ᱧᱮᱞ ᱤᱫᱤ ᱠᱟᱜᱼᱟ ᱵᱚᱱ᱾ ᱱᱚᱛᱮᱱᱟᱜ ᱨᱟᱹᱥᱠᱟᱹ ᱠᱚ ᱪᱮᱫ ᱞᱮᱠᱟ ᱵᱩᱡᱷᱟᱹᱜᱼᱟ᱾ ᱟᱨ ᱜᱟᱯᱟ ᱩᱛᱟᱹᱨ ᱦᱟᱸᱜ ᱯᱷᱟᱭᱱᱟᱞᱚᱜ ᱠᱟᱱᱟ, 30 ᱛᱟᱹᱨᱤᱠᱷ ᱦᱟᱸᱜ ᱯᱷᱟᱭᱱᱟᱞᱚᱜᱼᱟ ᱱᱚᱰᱮ ᱫᱚ ᱵᱚᱞ ᱮᱱᱮᱡ ᱫᱚ ᱦᱟᱸᱜ᱾ ᱤᱧ ᱢᱤᱫᱴᱤᱡ ᱦᱟᱸᱜ ᱤᱧ ᱫᱟᱹᱨᱩᱲ ᱧᱚᱜ ᱵᱚᱰᱚ ᱜᱷᱚᱨᱚ ᱪᱮᱭᱟ? ᱵᱚᱰᱚ ᱜᱷᱚᱨᱚ ᱫᱮᱠᱷᱤᱵᱟ᱾ 6 ᱵᱟᱡᱮ, 6᱾ ᱛᱤᱱᱟᱹᱜ? ᱮᱴᱟᱜ ᱥᱮᱫ ᱪᱟᱞᱟᱜ᱾ ᱞᱚᱜᱚᱱ ᱵᱟᱹᱡᱩ ᱵᱟᱵᱟ, ᱞᱚᱜᱚᱱ᱾ ᱞᱚᱜᱚᱱ᱾ ᱟᱞᱚ ᱢᱮ, ᱟᱞᱚ᱾ 1᱾ 1 ᱠᱮᱭᱟ 4᱾ 6 ᱫᱚ ᱵᱟᱝᱟ᱾ ᱵᱟᱥ᱾ ᱚᱠᱟ ᱞᱮᱠᱟ ᱵᱤᱱ ᱵᱚᱭᱦᱟ ᱵᱤᱱ ᱠᱮᱭᱟ? ᱞᱚᱥᱟ ᱠᱟ ᱵᱤᱱ ᱟᱹᱞᱤᱧ ᱵᱟᱹᱵᱤᱱ ᱮᱢᱟ ᱞᱤᱧ ᱪᱮ, ᱟᱹᱵᱤᱱ ᱵᱟᱹᱵᱤᱱ ᱫᱮᱞᱟ᱾ 7 ᱫᱮᱭᱟ᱾ 7 ᱫᱮᱱᱟ ᱪᱮᱭᱟ? ᱦᱳᱭ, ᱞᱚᱠᱠᱷᱤ ᱠᱟᱱᱟ᱾ ᱞᱚᱠᱠᱷᱤ ᱱᱟ, ᱦᱮᱨᱟᱭᱮᱱᱟ ᱵᱷᱟᱹᱭᱞᱤᱧ᱾ ᱟᱨ ᱱᱤᱛᱚᱜ ᱢᱟ ᱦᱟᱸᱜ ᱧᱤᱫᱟᱹ ᱤᱫᱤᱜ ᱠᱟᱱᱟ ᱟᱨ ᱢᱟᱨᱠᱮᱴ ᱠᱚᱢᱯᱞᱮᱠᱥ ᱠᱚᱦᱚᱸ ᱱᱟᱜ ᱵᱚᱱᱫ ᱪᱟᱵᱟ ᱤᱫᱤ ᱜᱚᱫᱚᱜ ᱠᱟᱱᱟ᱾ ᱮᱱᱠᱷᱟᱱ ᱦᱟᱸᱜ ᱟᱞᱮ ᱦᱚᱸ ᱨᱩᱣᱟᱹᱲ ᱥᱮᱫ ᱦᱟᱸᱜ ᱞᱮ ᱢᱚᱦᱰᱟ ᱤᱫᱤᱜ ᱠᱟᱱᱟ ᱟᱨ ᱨᱩᱣᱟᱹᱲ ᱤᱫᱤ ᱜᱚᱫᱚᱜ ᱟᱞᱮ ᱦᱟᱸᱜ᱾ ᱞᱮ ᱨᱩᱣᱟᱹᱲ ᱤᱫᱤ ᱦᱚᱴᱚ ᱩᱛᱟᱹᱨᱚᱜ ᱞᱟᱹᱜᱤᱫᱚᱜ ᱦᱟᱸᱜ ᱚᱲᱟᱜ ᱵᱟᱥᱟ ᱥᱮᱫ ᱠᱚᱜᱮ᱾ ᱟᱨ ᱢᱟᱨᱠᱮᱴ ᱢᱟᱨᱠᱮᱴ ᱠᱚᱢᱯᱞᱮᱠᱥ ᱠᱚᱢᱟ ᱦᱟᱸᱜ ᱛᱟᱵᱚᱱ ᱵᱚᱱ ᱧᱮᱞ ᱠᱮᱜᱼᱟ ᱵᱚᱱ, ᱟᱨ ᱱᱤᱛᱚᱜ ᱚᱲᱟᱜ ᱥᱮᱫ ᱪᱟᱞᱟᱜ ᱠᱟᱱᱟ, ᱦᱩᱭᱩᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱮ ᱢᱩᱪᱟᱹᱫᱚᱜ ᱠᱟᱱᱟ᱾ ᱢᱟ ᱛᱚᱵᱮ ᱤᱧ ᱯᱟᱦᱴᱟ ᱠᱷᱚᱱ ᱥᱟᱱᱟᱢ ᱠᱚ ᱜᱚᱰ ᱡᱚᱦᱟᱨ᱾